ᱦᱟᱸᱰᱮ ᱱᱟᱰᱮ ᱦᱚᱸᱢ ᱡᱟᱶᱟᱭ ᱵᱷᱟᱜᱟᱣᱮᱱ ᱟᱨ ᱟᱯᱮ ᱚᱲᱟᱜ ᱮᱢ ᱨᱩᱣᱟᱹᱲ ᱦᱮᱡ ᱮᱱ᱾ ᱦᱟᱸᱰᱮ ᱱᱟᱰᱮ ᱦᱚᱸᱢ ᱡᱟᱶᱟᱭ ᱵᱷᱟᱜᱟᱣᱮᱱ ᱟᱨᱦᱚᱸ ᱟᱯᱮ ᱚᱲᱟᱜ ᱮᱢ ᱨᱩᱣᱟᱹᱲ ᱦᱮᱡ ᱮᱱ᱾ ᱥᱮᱛᱟᱜ ᱛᱚᱨᱟ ᱵᱮᱨᱮᱫ ᱠᱟᱛᱮ ᱟᱞᱮ ᱚᱲᱟᱜ ᱮᱢ ᱫᱟᱹᱲ ᱦᱮᱡ ᱮᱱ, ᱫᱟᱹᱲ ᱦᱮᱡ ᱮᱱ᱾ ᱜᱟᱛᱮ ᱠᱚ, ᱟᱹᱰᱤ ᱟᱹᱰᱤ ᱨᱳᱢᱟᱱᱴᱤᱠ, ᱟᱹᱰᱤ ᱦᱟᱦᱟᱲᱟ, ᱟᱹᱰᱤ ᱞᱟᱸᱫᱟ ᱞᱮᱠᱟᱱᱟᱜ, ᱟᱹᱰᱤ ᱯᱷᱟᱱᱤ ᱵᱷᱤᱰᱤᱭᱳ, ᱟᱹᱰᱤ ᱠᱚᱢᱮᱰᱤ ᱥᱮᱨᱮᱧ ᱞᱮᱠᱟᱱᱟᱜ ᱵᱷᱤᱰᱤᱭᱳᱧ ᱟᱹᱜᱩ ᱟᱠᱟᱫ ᱛᱟᱵᱚᱱᱟ, ᱡᱟᱦᱟᱸ ᱫᱚ ᱫᱤᱱ ᱜᱮ ᱦᱟᱺᱰᱤᱢ ᱦᱚᱸᱜᱚᱨ᱾ ᱦᱮᱸ ᱜᱟᱛᱮ ᱠᱚ, ᱟᱜᱟᱨ ᱟᱯᱮ ᱡᱟᱦᱟᱸᱭ ᱟᱯᱮᱨᱮᱱ ᱯᱚᱨᱤᱵᱟᱨ ᱦᱮᱱᱟᱜ ᱠᱚᱣᱟ ᱭᱟ ᱯᱷᱤᱨ ᱯᱮ ᱵᱟᱯᱞᱟ ᱟᱠᱟᱱᱟ ᱟᱨ ᱟᱯᱮ ᱫᱤᱱᱟᱹᱢ ᱜᱮ ᱦᱟᱺᱰᱤ ᱯᱮ ᱧᱩᱭᱮᱫ ᱠᱟᱱᱟ ᱟᱨ ᱟᱯᱮᱨᱮᱱ ᱵᱟᱹᱦᱩ ᱠᱩᱲᱤ ᱟᱯᱮ ᱦᱟᱺᱰᱤ ᱧᱩ ᱠᱟᱱ ᱛᱮᱠᱚ ᱟᱺᱜᱤᱨ ᱵᱟᱹᱜᱤ ᱯᱮ ᱠᱟᱱᱟ ᱭᱟ ᱯᱷᱤᱨ ᱦᱟᱹᱱᱤ ᱱᱟᱹᱭ ᱥᱟᱶᱛᱮ ᱯᱮ ᱫᱩᱞᱟᱹᱲᱮᱫ ᱠᱟᱱ ᱛᱟᱯᱮᱭᱟ ᱠᱚ ᱭᱟ ᱯᱷᱤᱨ ᱫᱟᱹᱲ ᱵᱷᱟᱜᱟᱣ ᱠᱟᱛᱮ ᱦᱟᱱᱛᱮ ᱱᱟᱛᱮ ᱞᱟᱥᱴ ᱟᱯᱮ ᱴᱷᱮᱡ ᱠᱚ ᱦᱤᱡᱩᱜ ᱠᱟᱱᱟ ᱟᱨ ᱞᱟᱥᱴ ᱩᱱᱠᱩ ᱟᱯᱮ ᱯᱮ ᱫᱚᱦᱚᱭᱮᱫ ᱠᱚᱣᱟ᱾ ᱛᱚ ᱚᱱᱠᱟᱱ ᱠᱚᱲᱟ ᱠᱚ ᱞᱟᱹᱜᱤᱫ, ᱚᱱᱠᱟᱱ ᱰᱟᱺᱜᱩᱣᱟᱹ ᱠᱚᱲᱟ ᱠᱚ ᱞᱟᱹᱜᱤᱫ ᱟᱨ ᱚᱱᱠᱟᱱ ᱪᱷᱟᱹᱰᱩᱣᱟᱹ ᱠᱚᱲᱟ ᱠᱚ ᱞᱟᱹᱜᱤᱫ ᱦᱚᱸ ᱟᱹᱰᱤ ᱨᱳᱢᱟᱱᱴᱤᱠ, ᱟᱹᱰᱤ ᱵᱟᱹᱲᱤᱭᱟᱹ ᱥᱮᱨᱮᱧ ᱠᱟᱱᱟ, ᱡᱟᱦᱟᱸ ᱫᱚ ᱫᱤᱱ ᱜᱮ ᱦᱟᱺᱰᱤᱢ ᱧᱩᱭᱟ᱾ ᱦᱮᱸ ᱜᱟᱛᱮ ᱠᱚ, ᱚᱱᱮ ᱯᱮ ᱟᱸᱡᱚᱢ ᱠᱮᱫ ᱞᱮᱠᱟ, ᱦᱟᱸᱰᱮ ᱱᱟᱰᱮᱢ ᱡᱟᱶᱟᱭ ᱵᱷᱟᱜᱟᱣᱮᱱ ᱟᱨᱦᱚᱸ ᱟᱯᱮ ᱚᱲᱟᱜ ᱮᱢ ᱨᱩᱣᱟᱹᱲ ᱦᱮᱡ ᱮᱱᱟ ᱟᱨᱦᱚᱸ ᱤᱧ ᱴᱷᱮᱱ ᱮᱢ ᱫᱟᱹᱲ ᱟᱹᱜᱩ ᱠᱮᱫᱟ ᱥᱮᱛᱟᱜ ᱛᱚᱨᱟ᱾ ᱛᱚ ᱚᱱᱠᱟᱱ ᱜᱮ ᱠᱩᱲᱤ ᱠᱚ ᱡᱟᱦᱟᱸᱧ ᱢᱮᱛᱟ ᱯᱮᱭᱟ, ᱟᱜᱟᱨ ᱟᱯᱮ ᱨᱮᱱ ᱡᱟᱶᱟᱭ ᱛᱟᱦᱮᱱ ᱛᱩᱞᱩᱡ ᱦᱟᱸᱰᱮ ᱱᱟᱰᱮ ᱟᱞᱚᱯᱮ ᱡᱟᱶᱟᱭᱚᱜᱼᱟ, ᱭᱟ ᱯᱷᱤᱨ ᱰᱟᱺᱜᱩᱣᱟᱹ ᱨᱮᱦᱚᱸ ᱦᱟᱸᱰᱮ ᱱᱟᱰᱮ ᱟᱞᱚᱯᱮ ᱫᱩᱞᱟᱹᱲᱟ, ᱦᱟᱸᱰᱮ ᱱᱟᱰᱮ ᱟᱞᱚᱯᱮ ᱡᱟᱶᱟᱭᱚᱜᱼᱟ᱾ ᱪᱮᱫᱟᱜ ᱥᱮ ᱤᱡᱽᱡᱚᱛ ᱥᱚᱵᱥᱮ ᱵᱟᱹᱲᱤ ᱵᱟᱛ ᱠᱟᱱ ᱛᱟᱵᱚᱱᱟ᱾ ᱤᱡᱽᱡᱚᱛ ᱵᱟᱝᱠᱷᱟᱡ ᱟᱵᱚ ᱚᱠᱚᱭ ᱦᱚᱸ ᱵᱟᱠᱚ ᱥᱟᱨᱦᱟᱣ ᱵᱚᱱᱟ, ᱢᱚᱡᱽ ᱠᱩᱲᱤ ᱠᱟᱱᱟ ᱵᱚᱱ, ᱱᱟᱯᱟᱭ ᱠᱩᱲᱤ ᱠᱟᱱᱟ ᱵᱚᱱ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱜᱟᱞᱢᱟᱨᱟᱜᱼᱟ᱾ ᱱᱤᱭᱟᱹ ᱵᱷᱤᱰᱤᱭᱳ ᱚᱠᱟ ᱨᱮᱵᱚᱱ ᱧᱮᱞ ᱧᱟᱢᱟ, ᱟᱹᱰᱤ ᱨᱳᱢᱟᱱᱴᱤᱠ, ᱟᱹᱰᱤ ᱵᱟᱹᱲᱤᱭᱟᱹ ᱥᱮᱨᱮᱧ ᱠᱟᱱᱟ ᱥᱮ ᱵᱟᱝ ᱠᱟᱱᱟ? ᱳᱠᱮ᱾ ᱦᱟᱸᱰᱮ ᱱᱟᱰᱮ ᱦᱚᱸᱢ ᱡᱟᱶᱟᱭ ᱵᱷᱟᱜᱟᱣᱮᱱ, ᱟᱯᱮ ᱚᱲᱟᱜ ᱨᱮ ᱵᱟᱠᱚ ᱢᱚᱡᱮᱫ ᱢᱮ᱾ ᱵᱮᱨᱮᱫ ᱠᱟᱛᱮ ᱟᱞᱮ ᱚᱲᱟᱜ ᱮᱢ ᱫᱟᱹᱲ ᱦᱮᱡ ᱮᱱ, ᱡᱩᱨᱤ ᱡᱩᱨᱤ ᱢᱮᱱ ᱠᱟᱛᱮᱢ ᱪᱮᱨᱮᱡ ᱤᱫᱤ᱾ ᱦᱟᱸᱰᱮ ᱱᱟᱰᱮ ᱦᱚᱸᱢ ᱡᱟᱶᱟᱭ ᱵᱷᱟᱜᱟᱣᱮᱱ, ᱟᱯᱮ ᱚᱲᱟᱜ ᱨᱮ ᱵᱟᱠᱚ ᱢᱚᱡᱮᱫ ᱢᱮ᱾ ᱵᱮᱨᱮᱫ ᱠᱟᱛᱮ ᱟᱞᱮ ᱚᱲᱟᱜ ᱮᱢ ᱫᱟᱹᱲ ᱦᱮᱡ ᱮᱱ, ᱡᱩᱨᱤ ᱡᱩᱨᱤ ᱢᱮᱱ ᱠᱟᱛᱮᱢ ᱪᱮᱨᱮᱡ ᱤᱫᱤ᱾ ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱢᱚᱡᱽ ᱠᱟ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱞᱚᱜ ᱯᱮ ᱥᱟᱵᱥᱠᱨᱟᱭᱤᱵ ᱯᱮ, ᱵᱟᱡᱟᱜ ᱥᱟᱱ ᱥᱟᱢᱱᱟ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱪᱮᱱᱮᱞ ᱯᱮ ᱧᱟᱢᱟ᱾ Okay, thank you so much, so much, so much.